ᱤᱭᱩᱴᱩᱵᱽ ᱪᱮᱱᱮᱞ ᱫᱤᱥᱚᱢ ᱠᱷᱚᱵᱚᱨ ᱛᱟᱞᱟ ᱛᱮᱯᱮ ᱵᱟᱰᱟᱭ ᱧᱟᱢᱟ ᱫᱤᱥᱚᱢ ᱨᱮᱭᱟᱜ ᱞᱟᱹᱴᱩ ᱢᱟᱨᱟᱝ ᱜᱷᱚᱴᱚᱱᱟ ᱟᱨ ᱚᱱᱟ ᱥᱟᱶᱛᱮ ᱫᱤᱥᱚᱢ ᱨᱮᱭᱟᱜ ᱨᱟᱡᱽᱱᱤᱛᱤ ᱠᱷᱚᱵᱚᱨ, ᱟᱯᱰᱮᱴ ᱠᱷᱚᱵᱚᱨ, ᱥᱟᱱᱛᱟᱞᱤ ᱰᱮᱞᱤ ᱱᱤᱭᱩᱡᱽ ᱠᱷᱚᱵᱚᱨ ᱯᱮ ᱵᱟᱰᱟᱭ ᱧᱟᱢᱟ ᱱᱤᱭᱟᱹ ᱫᱤᱥᱚᱢ ᱠᱷᱚᱵᱚᱨ ᱛᱟᱞᱟᱛᱮ᱾ ᱮᱱᱠᱷᱟᱱ ᱚᱠᱚᱭ ᱠᱚᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱠᱷᱚᱵᱚᱨ ᱫᱚ ᱡᱷᱟᱞᱠᱟᱣ ᱦᱤᱡᱩᱜᱚᱜ ᱠᱟᱱᱟ ᱫᱤᱞᱞᱤ ᱥᱮᱱ ᱠᱷᱚᱡ᱾ ᱫᱤᱞᱞᱤ ᱨᱮ ᱡᱟᱦᱟᱸ ᱫᱚ 2 ᱦᱟᱯᱛᱟ ᱠᱷᱚᱱ ᱰᱷᱮᱨ ᱦᱩᱭᱱᱟ, ᱪᱟᱹᱥᱤ ᱠᱚ ᱡᱟᱦᱟᱸ ᱫᱷᱟᱨᱱᱟ ᱠᱚ ᱫᱩᱲᱩᱵ ᱟᱠᱟᱱᱟ, ᱩᱱᱠᱩ ᱠᱚ ᱤᱫᱤ ᱠᱟᱛᱮ ᱜᱮ ᱞᱟᱹᱴᱩ ᱢᱟᱨᱟᱝ ᱠᱷᱚᱵᱚᱨ ᱡᱷᱟᱞᱠᱟᱣ ᱦᱤᱡᱩᱜᱚᱜ ᱠᱟᱱᱟ, ᱡᱟᱦᱟᱸ ᱫᱚ ᱜᱟᱯᱟ 8 ᱵᱟᱡᱮ ᱠᱷᱚᱱ, ᱥᱮᱛᱟᱜ 8 ᱵᱟᱡᱮ ᱠᱷᱚᱱ ᱟᱹᱭᱩᱵ ᱵᱮᱞᱟ 5 ᱵᱟᱡᱮ ᱫᱷᱟᱹᱵᱤᱡ ᱩᱱᱠᱩ ᱩᱯᱟᱹᱥ ᱠᱚ ᱛᱟᱦᱮᱱᱟ᱾ ᱵᱷᱟᱨᱚᱛ ᱥᱚᱨᱠᱟᱨ ᱡᱟᱦᱟᱸ ᱫᱚ ᱱᱟᱣᱟ ᱠᱤᱥᱟᱱ ᱠᱟᱹᱱᱩᱱ ᱵᱮᱵᱚᱥᱛᱷᱟᱭ ᱵᱮᱱᱟᱣ ᱟᱠᱟᱫ, ᱱᱚᱣᱟ ᱛᱮᱫᱚ ᱠᱤᱥᱟᱱ ᱠᱚᱣᱟᱜ ᱟᱹᱰᱤ ᱢᱟᱨᱟᱝ ᱠᱷᱚᱛᱤ ᱦᱩᱭᱩᱜ ᱠᱟᱱᱟ᱾ ᱱᱩᱠᱩᱣᱟᱜ ᱢᱮᱱ ᱨᱮ ᱱᱚᱣᱟ ᱱᱟᱣᱟ ᱠᱟᱹᱱᱩᱱ, ᱠᱤᱥᱟᱱ ᱠᱟᱹᱱᱩᱱ ᱡᱟᱦᱟᱸ ᱢᱮᱱᱟᱜ, ᱱᱚᱣᱟ ᱫᱟᱨᱟᱭ ᱛᱮ ᱟᱞᱮᱭᱟᱜ ᱡᱩᱢᱤ ᱵᱷᱚᱵᱤᱥᱥᱚᱛ ᱨᱮ ᱪᱟᱞᱟᱣ ᱦᱚᱸ ᱪᱟᱞᱟᱣ ᱫᱟᱲᱮᱭᱟᱜ ᱠᱟᱱᱟ᱾ ᱟᱨ MSP ᱪᱮᱛᱟᱱ ᱨᱮ ᱟᱹᱰᱤ ᱞᱟᱹᱴᱩ ᱜᱷᱚᱴᱟᱞᱟ ᱦᱩᱭᱩᱜ ᱠᱟᱱᱟ᱾ ᱚᱱᱟᱛᱮ ᱠᱤᱥᱟᱱ ᱠᱚᱣᱟᱜ ᱢᱮᱱ ᱫᱚ ᱠᱤᱥᱟᱱ ᱱᱟᱣᱟ ᱠᱟᱹᱱᱩᱱ ᱡᱟᱛᱮ ᱥᱚᱨᱠᱟᱨᱮ ᱦᱟᱛᱟᱣ ᱨᱩᱣᱟᱹᱲ ᱢᱟ ᱟᱨ ᱠᱤᱥᱟᱱ ᱠᱚᱣᱟᱜ ᱵᱷᱟᱹᱞᱟᱹᱭ ᱜᱮᱭ ᱠᱟᱹᱢᱤ ᱢᱟ᱾ BJP ᱨᱮᱱ ᱯᱨᱮᱥᱤᱰᱮᱱᱴ JP Nadda Paschim Bengal ᱡᱤᱱᱟᱹ ᱚᱠᱛᱚᱭ ᱦᱮᱡ ᱞᱮᱱᱟ, ᱩᱱ ᱚᱠᱛᱚ ᱨᱮ JP ᱱᱟᱰᱰᱟᱣᱟᱜ ᱜᱟᱹᱰᱤ ᱨᱮᱭᱟᱜ ᱞᱟᱦᱟ ᱨᱮᱱᱟᱜ ᱠᱟᱸᱪ ᱠᱚ ᱪᱟᱯᱟᱫ ᱨᱟᱹᱯᱩᱫ ᱞᱮᱫᱟ᱾ ᱟᱨ ᱱᱚᱣᱟ ᱨᱮᱱ ᱫᱳᱥᱤᱫᱟᱨ ᱫᱚᱠᱚ ᱢᱮᱛᱟᱜ ᱠᱚ ᱛᱟᱦᱮᱱᱟ TMC ᱨᱮᱱ ᱠᱤᱪᱷᱩ ᱠᱟᱹᱢᱤ ᱠᱟᱨᱛᱟ ᱠᱚ᱾ ᱢᱮᱱᱠᱷᱟᱱ ᱢᱚᱢᱚᱛᱟ ᱵᱮᱱᱟᱨᱡᱤ ᱦᱚᱸ ᱚᱱᱟ ᱨᱮᱭᱟᱜ ᱯᱟᱞᱟᱴᱣᱟᱨ ᱮ ᱮᱢ ᱠᱟᱛᱮ ᱮ ᱢᱮᱱ ᱠᱮᱫᱟ ᱡᱮ BJP ᱠᱚᱣᱟᱜ ᱱᱤᱭᱟᱹ ᱫᱚ ᱪᱚᱠᱨᱟᱱᱛᱚ ᱠᱟᱱᱟ᱾ ᱱᱚᱣᱟ ᱜᱷᱚᱴᱚᱱᱟ ᱯᱚᱨ ᱚᱢᱤᱛ ᱥᱟᱦᱟ ᱯᱮᱭᱟ IPS officer ᱦᱚᱦᱚ ᱠᱟᱜ ᱠᱚᱣᱟᱭ ᱥᱮᱱᱴᱨᱟᱞ ᱰᱮᱯᱩᱴᱮᱥᱚᱱ ᱨᱮ᱾ ᱱᱤᱛᱚᱜ ᱪᱮᱫ ᱦᱩᱭᱩᱜᱼᱟ ᱚᱱᱟ ᱫᱚ ᱚᱠᱛᱮ ᱜᱮ ᱞᱟᱹᱭᱟᱭ᱾ ᱯᱚᱪᱷᱤᱢ ᱵᱟᱝᱜᱟᱞ ᱨᱮᱱ ᱢᱤᱫᱴᱟᱝ BJP ᱠᱟᱹᱢᱤᱭᱟᱹᱭ ᱫᱟᱞ ᱫᱟᱞ ᱛᱮᱠᱚ ᱫᱟᱞ ᱜᱚᱡ ᱠᱮᱫᱮᱭᱟ᱾ ᱟᱨ ᱱᱚᱣᱟ ᱫᱟᱫᱟᱞ ᱜᱚᱡ ᱦᱚᱲ ᱠᱚᱫᱚ TMC ᱢᱮᱱᱛᱮ ᱠᱚ ᱢᱮᱱ ᱦᱚᱪᱚ ᱟᱠᱟᱫᱼᱟ᱾ ᱯᱚᱪᱷᱤᱢ ᱵᱟᱝᱜᱟᱞ ᱨᱮ ᱩᱛᱛᱚᱨ ᱵᱚᱝᱜᱚ ᱥᱮᱫ ᱪᱟᱞᱟᱜ ᱠᱟᱱᱟ ᱢᱚᱢᱚᱛᱟ ᱵᱮᱱᱟᱨᱡᱤ ᱟᱭᱟᱜ ᱯᱟᱨᱴᱤ ᱠᱮᱴᱮᱡ ᱞᱟᱹᱜᱤᱫ᱾ ᱚᱱᱟ ᱫᱚ ᱜᱟᱯᱟᱭ ᱪᱟᱞᱟᱜ ᱠᱟᱱᱟ ᱥᱳᱢᱵᱟᱨ ᱦᱤᱞᱳᱜ᱾ ᱵᱤᱦᱟᱨ BJP ᱟᱜ ᱛᱤᱨᱮ ᱦᱮᱡ ᱮᱱ ᱛᱟᱭᱚᱢ ᱯᱚᱪᱷᱤᱢ ᱵᱟᱝᱜᱟᱞ ᱨᱮᱦᱚᱸ ᱯᱚᱪᱷᱤᱢ ᱵᱚᱝᱜᱚ ᱥᱚᱨᱠᱟᱨ ᱠᱚ ᱵᱮᱱᱟᱜᱼᱟ BJP, ᱱᱚᱝᱠᱟ ᱠᱚ ᱢᱮᱱᱫᱟ ᱜᱟᱹᱠᱷᱩᱲᱤᱭᱟᱹ ᱱᱮᱛᱟ ᱠᱚ BJP ᱨᱮᱱ, ᱡᱟᱦᱟᱸ ᱫᱚ ᱱᱚᱨᱮᱱᱫᱨᱚ ᱢᱳᱫᱤ ᱟᱨ ᱥᱮ ᱵᱟᱝ ᱚᱢᱤᱛ ᱥᱟᱦᱟ᱾ BJP ᱨᱮᱱ ᱯᱨᱮᱥᱤᱰᱮᱱᱴ JP Nadda ᱟᱨᱦᱚᱸ ᱠᱷᱚᱵᱚᱨ ᱧᱟᱢ ᱮᱱᱟ ᱴᱩᱭᱤᱴ ᱫᱟᱨᱟᱭ ᱛᱮ᱾ ᱟᱡ ᱜᱮ ᱴᱩᱭᱤᱴ ᱠᱟᱛᱮ ᱞᱟᱹᱭ ᱠᱮᱫᱟ ᱵᱟᱝᱢᱟ ᱠᱳᱨᱳᱱᱟ ᱯᱚᱡᱤᱴᱤᱵᱷ ᱢᱮᱱᱟᱭᱟ᱾ ᱟᱥᱟᱩᱫᱽᱫᱤᱱ ᱳᱣᱮᱥᱤᱭᱟᱜ ᱯᱟᱨᱴᱤ AIMIM Paschim Bengal ᱨᱮ ᱦᱤᱡᱩᱜᱚᱜ ᱠᱟᱱᱟ ᱟᱨ ᱰᱟᱸᱰᱟᱭ ᱠᱮᱴᱮᱡ ᱴᱷᱤᱠ ᱠᱟᱫᱟ ᱟᱨ ᱟᱡ ᱨᱮᱱ ᱯᱨᱟᱨᱛᱷᱤ ᱦᱚᱸ ᱛᱤᱸᱜᱩ ᱠᱚᱣᱟᱭ᱾ ᱯᱚᱪᱷᱤᱢ ᱵᱟᱝᱜᱟᱞ ᱨᱮ ᱛᱮᱦᱮᱧ ᱫᱷᱟᱹᱵᱤᱡ ᱡᱟᱦᱟᱸ ᱠᱚ ᱤᱞᱮᱠᱥᱚᱱ ᱦᱮᱡ ᱦᱩᱭ ᱟᱠᱟᱱᱟ, ᱚᱱᱟ ᱠᱚ ᱤᱞᱮᱠᱥᱚᱱ ᱠᱷᱚᱡ 2021 ᱨᱮᱭᱟᱜ ᱡᱟᱦᱟᱸ ᱤᱞᱮᱠᱥᱚᱱ ᱢᱮᱱᱟᱜ, ᱚᱱᱟ ᱤᱞᱮᱠᱥᱚᱱ ᱫᱚ ᱮᱴᱟᱜ ᱧᱚᱜ ᱜᱮ, ᱡᱟᱦᱟᱸ ᱫᱚ ᱚᱠᱚᱭ ᱨᱮᱱ ᱦᱚᱲ ᱟᱨ ᱚᱠᱚᱭᱟᱜ ᱫᱟᱲᱮ, ᱚᱱᱟ ᱫᱚ ᱚᱠᱛᱮ ᱨᱮᱜᱮ ᱵᱟᱰᱟᱭᱚᱜᱼᱟ᱾ ᱡᱷᱟᱲᱠᱷᱚᱸᱰ ᱨᱮᱱ ᱜᱚᱵᱷᱚᱨᱱᱚᱨ ᱫᱨᱳᱯᱚᱫᱤ ᱢᱩᱨᱢᱩ ᱢᱤᱫᱴᱟᱝ ᱢᱮᱫ ᱨᱮᱭᱟᱜ ᱦᱚᱥᱯᱤᱴᱟᱞ ᱮ ᱠᱷᱩᱞᱟᱹᱣ ᱠᱮᱫᱟ, ᱡᱟᱦᱟᱸ ᱦᱚᱥᱯᱤᱴᱟᱞ ᱧᱩᱛᱩᱢ ᱫᱚ ᱦᱩᱭᱩᱜᱚᱜ ᱠᱟᱱᱟ ᱟᱭᱨᱤᱥ ᱥᱯᱮᱥᱟᱞᱤᱴᱤ ᱟᱭ ᱦᱚᱥᱯᱤᱴᱟᱞ, ᱡᱟᱦᱟᱸ ᱫᱚ ᱨᱟᱸᱪᱤ ᱨᱮ᱾ ᱫᱤᱞᱞᱤ ᱨᱮᱱ ᱢᱩᱠᱷᱭᱚᱢᱚᱱᱛᱨᱤ ᱚᱨᱵᱤᱱᱫ ᱠᱮᱡᱨᱤᱣᱟᱞᱟᱜ ᱚᱲᱟᱜ ᱥᱟᱢᱟᱝ ᱨᱮ ᱠᱤᱪᱷᱩ ᱜᱟᱱ ᱡᱤᱱᱤᱥ ᱠᱚ ᱨᱟᱹᱯᱩᱫ ᱵᱟᱲᱟ ᱟᱠᱟᱫᱼᱟ᱾ ᱚᱱᱟᱛᱮᱭ ᱢᱮᱱ ᱠᱮᱫᱟ ᱟᱢ ᱟᱫᱢᱤ ᱯᱟᱨᱴᱤ ᱫᱚ ᱡᱮ ᱱᱚᱣᱟ ᱵᱟᱹᱲᱤᱡ ᱨᱮᱱ ᱦᱚᱲ ᱫᱚ ᱠᱟᱱᱟ ᱠᱚ BJP ᱜᱮ᱾ ᱢᱟ ᱮᱱᱠᱷᱟᱱ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱟᱨᱦᱚᱸ ᱞᱮ ᱦᱤᱡᱩᱜᱼᱟ ᱜᱟᱯᱟ ᱫᱤᱥᱚᱢ ᱨᱮᱭᱟᱜ ᱨᱟᱡᱽᱱᱤᱛᱤ ᱠᱷᱚᱵᱚᱨ ᱠᱚ ᱤᱫᱤ ᱠᱟᱛᱮ ᱱᱤᱭᱟᱹ ᱤᱭᱩᱴᱩᱵᱽ ᱪᱮᱱᱮᱞ ᱫᱤᱥᱚᱢ ᱠᱷᱚᱵᱚᱨ ᱨᱮ᱾ ᱟᱯᱮ ᱡᱩᱫᱤ ᱯᱮ ᱱᱟᱣᱟ ᱜᱮᱭᱟ ᱮᱱᱠᱷᱟᱱ ᱛᱟᱦᱚᱞᱮ ᱥᱟᱵᱥᱠᱨᱟᱭᱤᱵ ᱛᱟᱵᱚᱱ ᱯᱮ ᱟᱨ ᱪᱮᱫ ᱞᱮᱠᱟ ᱯᱮ ᱵᱩᱡᱷᱟᱹᱣ ᱠᱮᱫᱟ ᱚᱱᱟ ᱫᱚ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱚᱡᱽ ᱯᱮ ᱵᱩᱡᱷᱟᱹᱣ ᱠᱮᱫᱟ ᱮᱱᱠᱷᱟᱱ ᱞᱟᱭᱤᱠ ᱛᱟᱵᱚᱱ ᱯᱮ ᱟᱨ ᱰᱷᱮᱨ ᱠᱷᱚᱡ ᱰᱷᱮᱨ ᱦᱚᱲ ᱴᱷᱮᱡ ᱥᱮᱭᱟᱨ ᱠᱟᱛᱮ ᱱᱤᱭᱟᱹ ᱪᱮᱱᱮᱞ ᱵᱟᱲᱦᱟᱣ ᱛᱟᱵᱚᱱ ᱯᱮ, ᱛᱟᱠᱤ ᱤᱱᱟᱹᱜ ᱠᱷᱟᱡ ᱟᱞᱮ ᱦᱚᱸ ᱟᱨᱦᱚᱸ ᱢᱚᱡᱽ ᱧᱚᱜ ᱞᱮ ᱠᱩᱨᱩᱢᱩᱴᱩᱭᱟ, ᱡᱟᱛᱮ ᱟᱯᱮ ᱴᱷᱮᱡ ᱫᱤᱱᱟᱹᱢ ᱨᱮᱭᱟᱜ ᱜᱷᱟᱱᱴᱟ ᱨᱮᱭᱟᱜ ᱠᱷᱚᱵᱚᱨ ᱟᱯᱮ ᱥᱟᱢᱟᱝ ᱨᱮᱞᱮ ᱟᱹᱜᱩ ᱫᱟᱲᱮᱭᱟᱜ᱾